ᱥᱟᱱᱟᱢ ᱧᱮᱧᱮᱞᱤᱭᱟᱹ ᱜᱟᱛᱮ ᱠᱚ, ᱟᱵᱚᱣᱟᱜ ᱱᱚᱣᱟ ᱥᱩᱱᱤᱞ ᱢᱩᱨᱢᱩ ᱪᱮᱱᱮᱞ ᱨᱮ welcome. ᱛᱚ ᱵᱚᱭᱦᱟ ᱠᱚ, ᱡᱟᱦᱟᱸᱭ ᱠᱚ ᱤᱭᱩᱴᱩᱵᱽ ᱨᱮ ᱵᱷᱤᱰᱤᱭᱳ ᱵᱮᱱᱟᱣ ᱫᱟᱵᱚᱱ, ᱛᱚ ᱟᱯᱮ ᱠᱚ ᱵᱟᱠᱷᱨᱟ ᱛᱮ ᱥᱮᱭᱟᱨ ᱟᱵᱚᱱ ᱡᱮ ᱪᱮᱫ ᱞᱮᱠᱟ ᱠᱟᱛᱮ ᱤᱭᱩᱴᱩᱵᱽ ᱛᱷᱟᱢᱵᱽᱱᱮᱞ ᱠᱚ ᱵᱮᱱᱟᱣ ᱜᱮᱭᱟ ᱠᱚ᱾ ᱛᱚ ᱡᱟᱦᱟᱸᱭ ᱦᱚᱲ ᱜᱮ ᱛᱷᱟᱢᱵᱽᱱᱮᱞ ᱵᱮᱱᱟᱣ ᱵᱟᱝ ᱯᱮ ᱵᱟᱰᱟᱭᱟ, ᱛᱮᱦᱮᱧ ᱱᱤᱭᱟᱹ ᱵᱷᱤᱰᱤᱭᱳ ᱨᱮ ᱮᱢᱱᱤ ᱱᱚᱨᱢᱟᱞ ᱛᱷᱟᱢᱵᱽᱱᱮᱞ ᱪᱮᱫ ᱞᱮᱠᱟ ᱠᱟᱛᱮ ᱵᱮᱱᱟᱭᱟᱠᱚ, ᱚᱱᱟᱜᱮ ᱛᱮᱦᱮᱧ ᱱᱤᱭᱟᱹ ᱵᱷᱤᱰᱤᱭᱳ ᱨᱤᱧ ᱥᱮᱬᱟ ᱟᱵᱚᱱᱟ᱾ ᱟᱥᱟᱭ ᱫᱟᱹᱧ ᱟᱯᱮ ᱵᱩᱡᱷᱟᱹᱣ ᱫᱟᱲᱮᱭᱟᱜᱼᱟ ᱯᱮ, ᱵᱷᱤᱰᱤᱭᱳ ᱥᱴᱮᱯ ᱵᱟᱭ ᱥᱴᱮᱯ ᱧᱮᱞ ᱛᱟᱵᱚᱱ ᱯᱮ᱾ ᱛᱚ ᱧᱮᱞ ᱯᱮ, ᱚᱱᱟ ᱛᱷᱟᱢᱵᱽᱱᱮᱞ ᱵᱮᱱᱟᱣ ᱞᱟᱹᱜᱤᱫ ᱛᱮ ᱟᱯᱮ ᱯᱤᱠᱥᱮᱞ ᱞᱮᱵ ᱳᱯᱮᱱ ᱦᱩᱭᱩᱜ ᱛᱟᱯᱮᱭᱟ᱾ ᱚᱱᱟ ᱯᱤᱠᱥᱮᱞ ᱞᱮᱵ, ᱚᱱᱮ ᱚᱱᱟ ᱮᱯᱴᱟ ᱳᱯᱮᱱ ᱦᱩᱭᱩᱜ ᱛᱟᱯᱮᱭᱟ᱾ ᱯᱤᱠᱥᱮᱞ ᱞᱮᱵ ᱳᱯᱮᱱ ᱠᱟᱛᱮ ᱱᱚᱰᱮ ᱡᱟᱦᱟᱸ ᱛᱤᱱᱟᱹᱜ ᱜᱮ ᱮᱞᱟᱣ ᱚᱯᱥᱮᱱ ᱠᱚ ᱫᱮᱠᱷᱟᱣᱟᱭ, ᱱᱚᱰᱮ ᱮᱞᱟᱣ ᱜᱚᱫ ᱠᱟᱜᱼᱟ ᱯᱮ᱾ ᱮᱞᱟᱣ ᱠᱟᱛᱮ ᱱᱚᱰᱮ ᱡᱟᱥᱴ ᱳᱯᱮᱱ ᱠᱟᱜᱼᱟ ᱯᱮ, ᱴᱷᱤᱠ ᱜᱮᱭᱟ ᱜᱟᱭᱤᱥ᱾ ᱚᱱᱟ ᱯᱞᱮ ᱥᱴᱳᱨ ᱨᱮ ᱮᱵᱮᱞᱮᱵᱮᱞ ᱜᱮᱭᱟ, ᱯᱞᱮ ᱥᱴᱳᱨ ᱠᱷᱚᱱᱟᱜ ᱯᱮ ᱰᱟᱣᱩᱱᱞᱳᱰ ᱛᱟᱵᱚᱱᱟ ᱯᱮ᱾ ᱰᱟᱣᱩᱱᱞᱳᱰ ᱠᱟᱛᱮ ᱱᱚᱣᱟ ᱮᱯ ᱨᱮᱜᱮ ᱛᱷᱟᱢᱵᱽᱱᱮᱞ ᱛᱮᱭᱟᱨ ᱥᱮᱬᱟᱭᱟᱵᱚ ᱟᱵᱚ᱾ ᱛᱚ ᱱᱚᱰᱮ ᱟᱫᱚ ᱱᱚᱝᱠᱟᱱ ᱤᱱᱴᱟᱨᱯᱷᱮᱥ ᱦᱤᱡᱩᱜᱼᱟ᱾ ᱛᱚ ᱱᱚᱝᱠᱟᱱ ᱤᱱᱴᱟᱨᱯᱷᱮᱥ ᱡᱚᱠᱷᱚᱱ ᱦᱤᱡᱩᱜᱼᱟ, ᱛᱚ ᱪᱤᱠᱟᱹᱭᱟᱯᱮ, ᱱᱚᱰᱮ ᱛᱷᱨᱤ ᱰᱚᱴ ᱛᱟᱦᱮᱱᱟ, ᱚᱱᱟ ᱪᱮᱛᱟᱱ ᱨᱮ ᱚᱱᱟ ᱛᱷᱨᱤ ᱰᱚᱴ, ᱚᱱᱟ ᱛᱷᱨᱤ ᱰᱚᱴ ᱨᱮ ᱟᱯᱮ ᱠᱞᱤᱠ ᱦᱩᱭᱩᱜ ᱛᱟᱯᱮᱭᱟ᱾ ᱴᱷᱤᱠ ᱟᱪᱷᱮ, ᱛᱷᱨᱤ ᱰᱚᱴ ᱨᱮ ᱠᱞᱤᱠ ᱠᱟᱛᱮ ᱟᱯᱮ ᱱᱚᱰᱮ ᱧᱮᱞ ᱧᱟᱢᱟ ᱯᱮ ᱤᱢᱮᱡᱽ ᱥᱟᱭᱤᱡᱽ, ᱚᱱᱮ ᱚᱱᱟ ᱚᱯᱥᱮᱱ ᱨᱮ, ᱤᱢᱮᱡᱽ ᱥᱟᱭᱤᱡᱽ, ᱚᱱᱮ ᱚᱱᱟ ᱚᱯᱥᱮᱱ ᱴᱟ, ᱤᱢᱮᱡᱽ ᱥᱟᱭᱤᱡᱽ, ᱤᱢᱮᱡᱽ ᱥᱟᱭᱤᱡᱽ ᱚᱯᱥᱮᱱ ᱨᱮ ᱠᱞᱤᱠ ᱜᱚᱫ ᱠᱟᱜ ᱯᱮ ᱜᱟᱭᱤᱥ, ᱴᱷᱤᱠ ᱜᱮᱭᱟ᱾ ᱤᱢᱮᱡᱽ ᱥᱟᱭᱤᱡᱽ ᱚᱯᱥᱮᱱ ᱨᱮ ᱠᱞᱤᱠ ᱠᱮᱫᱟᱹᱧ, ᱤᱢᱮᱡᱽ ᱥᱟᱭᱤᱡᱽ ᱚᱯᱥᱮᱱ ᱨᱮ ᱠᱞᱤᱠ ᱠᱟᱛᱮ ᱚᱱᱮ ᱚᱱᱟ ᱫᱟᱜᱽ ᱴᱷᱮᱱ ᱠᱞᱤᱠ ᱜᱚᱫ ᱠᱟᱜ ᱯᱮ, ᱦᱮᱸ᱾ ᱚᱱᱟ ᱫᱟᱜᱽ ᱴᱷᱮᱱ ᱠᱞᱤᱠ ᱠᱟᱛᱮ ᱟᱯᱮ ᱱᱚᱰᱮ ᱚᱠᱟᱨᱮ ᱠᱞᱤᱠ ᱟᱯᱮ, ᱚᱱᱟ ᱤᱭᱩᱴᱩᱵᱽ ᱛᱷᱟᱢᱵᱽᱱᱮᱞ, ᱚᱱᱟ ᱤᱭᱩᱴᱩᱵᱽ ᱛᱷᱟᱢᱵᱽᱱᱮᱞ ᱥᱟᱭᱤᱡᱽ ᱨᱮ ᱠᱞᱤᱠ ᱜᱚᱫ ᱠᱟᱜ ᱯᱮ ᱜᱟᱭᱤᱥ, ᱦᱮᱸ᱾ ᱤᱭᱩᱴᱩᱵᱽ ᱛᱷᱟᱢᱵᱽᱱᱮᱞ ᱥᱟᱭᱤᱡᱽ ᱨᱮ ᱠᱞᱤᱠ ᱠᱟᱛᱮ ᱚᱱᱮ ᱚᱱᱟ ᱤᱭᱩᱴᱩᱵᱽ ᱛᱷᱟᱢᱵᱽᱱᱮᱞ ᱱᱚᱰᱮ ᱚᱞᱨᱮᱰᱤ ᱥᱳᱭᱟᱭ᱾ ᱟᱨ ᱱᱚᱰᱮ ᱡᱟᱦᱟᱸ ᱛᱤᱱᱟᱹᱜ ᱜᱮ ᱥᱳ ᱦᱚᱪᱚᱱᱟ, ᱚᱱᱟ ᱫᱚ ᱠᱳᱭ ᱫᱤᱠᱠᱟᱛ ᱵᱟᱹᱪᱩᱜᱼᱟ᱾ ᱮᱵᱟᱨ ᱱᱚᱰᱮ ᱟᱯᱮ ᱳᱠᱮ ᱨᱮ ᱴᱤᱯᱟᱹᱣ ᱜᱚᱫ ᱠᱟᱜ ᱯᱮ, ᱴᱷᱤᱠ ᱜᱮᱭᱟ᱾ ᱳᱠᱮ ᱨᱮ ᱴᱤᱯᱟᱹᱣ ᱜᱚᱫ ᱠᱟᱜ ᱠᱷᱟᱱ ᱟᱯᱮ ᱤᱭᱩᱴᱩᱵᱽ ᱛᱷᱟᱢᱵᱽᱱᱮᱞ ᱨᱮᱱᱟᱜ ᱥᱟᱭᱤᱡᱽ ᱚᱞᱨᱮᱰᱤ ᱦᱩᱭᱮᱱᱟ, ᱴᱷᱤᱠ ᱜᱮᱭᱟ᱾ ᱮᱵᱟᱨᱮ ᱥᱟᱵ ᱢᱮ ᱤᱧ ᱡᱟᱥᱴ ᱱᱚᱨᱢᱟᱞ ᱛᱷᱟᱢᱵᱽᱱᱮᱞ ᱤᱧ ᱛᱮᱭᱟᱨᱟ᱾ ᱛᱟᱨ ᱱᱚᱨᱢᱟᱞ ᱛᱷᱟᱢᱵᱽᱱᱮᱞ ᱛᱮᱭᱟᱨ ᱞᱟᱹᱜᱤᱫ ᱛᱮ ᱪᱤᱠᱟᱹᱭᱟᱹᱧ? ᱥᱟᱵ ᱢᱮ ᱱᱚᱣᱟ ᱫᱚ ᱤᱧᱟᱹᱜ ᱵᱮᱠᱜᱨᱟᱣᱩᱱᱰ ᱨᱮ ᱢᱮᱱᱟᱜᱼᱟ, ᱦᱮᱸ, ᱤᱧ ᱱᱚᱣᱟ ᱴᱮᱠᱥᱴ ᱪᱟᱦᱮ ᱤᱧ ᱰᱤᱞᱤᱴ ᱤᱧ ᱫᱟᱲᱮᱭᱟᱜᱼᱟ, ᱪᱟᱦᱮ ᱫᱚᱦᱚ ᱫᱟᱲᱮᱭᱟᱜᱼᱟ᱾ ᱧᱮᱞ ᱢᱮ, ᱮᱵᱟᱨᱮ ᱚᱱᱮ ᱚᱱᱟ ᱡᱮ ᱵᱮᱠᱜᱨᱟᱣᱩᱱᱰ ᱴᱟᱜ ᱢᱮᱱᱟᱜᱼᱟ, ᱚᱱᱟ ᱵᱮᱠᱜᱨᱟᱣᱩᱱᱰ ᱟᱯᱮ ᱪᱮᱧᱡᱽ ᱫᱟᱲᱮᱭᱟᱜᱼᱟ ᱯᱮ᱾ ᱵᱮᱠᱜᱨᱟᱣᱩᱱᱰ ᱪᱮᱧᱡᱽ ᱞᱟᱹᱜᱤᱫ ᱛᱮᱫᱚ ᱟᱯᱮ ᱱᱚᱰᱮ ᱚᱱᱮ ᱚᱱᱟ ᱚᱯᱥᱮᱱ ᱢᱮᱱᱟᱜᱼᱟ ᱥᱮ, ᱚᱱᱮ ᱮ ᱚᱯᱥᱮᱱ, ᱚᱱᱟ ᱥᱮᱴᱤᱝ ᱞᱮᱠᱟᱱᱟᱜ ᱚᱯᱥᱮᱱ, ᱛᱟᱨᱯᱚᱨᱮ ᱚᱱᱟ ᱪᱮᱫ ᱠᱟᱱᱟ ᱢᱤᱫᱴᱤᱝ ᱟᱭᱱᱟ ᱤᱭᱟᱹ ᱞᱮᱠᱟᱱᱟᱜ ᱚᱯᱥᱮᱱ, ᱢᱤᱨᱚᱨ ᱤᱭᱟᱹ ᱞᱮᱠᱟᱱᱟᱜ᱾ ᱛᱚ ᱱᱚᱰᱮ ᱧᱮᱞ ᱯᱮ, ᱚᱱᱟ ᱚᱯᱥᱮᱱ ᱨᱮ ᱴᱤᱯᱟᱹᱭ ᱯᱮ᱾ ᱚᱱᱟ ᱚᱯᱥᱮᱱ ᱨᱮ ᱴᱤᱯᱟᱹ ᱞᱮᱠᱷᱟᱱ ᱱᱚᱰᱮ ᱟᱹᱰᱤ ᱜᱟᱱ ᱚᱯᱥᱮᱱ ᱦᱤᱡᱩᱜᱼᱟ᱾ ᱦᱮᱸ, ᱱᱚᱣᱟ ᱚᱯᱥᱮᱱ ᱨᱮᱱᱟᱜ ᱠᱟᱹᱢᱤ ᱠᱚᱦᱚᱸᱧ ᱞᱟᱹᱭ ᱟᱯᱮᱭᱟ᱾ ᱛᱚᱵᱮ ᱱᱤᱛᱚᱜ ᱫᱚ ᱚᱱᱟ ᱚᱯᱥᱮᱱ ᱨᱮᱱᱟᱜ ᱠᱟᱹᱢᱤ ᱠᱚᱫᱚ ᱵᱟᱹᱱᱩᱜᱼᱟ᱾ ᱚᱱᱟ ᱥᱮᱴᱤᱝ ᱚᱯᱥᱮᱱ ᱨᱮᱦᱚᱸ ᱡᱩᱫᱤ ᱴᱤᱯᱟᱹᱭᱟᱯᱮ, ᱱᱤᱛᱚᱜ ᱥᱮᱴᱤᱝ ᱚᱯᱥᱮᱱ ᱨᱮᱱᱟᱜ ᱦᱚᱸ ᱠᱟᱹᱢᱤ ᱠᱚ ᱵᱟᱹᱱᱩᱜ ᱛᱟᱯᱮᱭᱟ᱾ ᱛᱚ ᱟᱯᱮ ᱫᱚ ᱪᱮᱫ ᱯᱮ ᱪᱤᱠᱟᱹᱭᱟ ᱯᱮ, ᱱᱚᱣᱟ ᱪᱮᱛᱟᱱ ᱱᱚᱣᱟ, ᱚᱱᱮ ᱚᱱᱟ ᱠᱟᱞᱟᱨ ᱴᱟᱜ ᱛᱟᱦᱮᱱᱟ ᱥᱮ ᱪᱮᱧᱡᱽ ᱟᱯᱮ? ᱡᱩᱫᱤ ᱛᱟᱦᱮᱱᱟ ᱛᱟᱦᱚᱞᱮ ᱴᱷᱤᱠ ᱜᱮᱭᱟ, ᱱᱚᱣᱟ ᱪᱮᱛᱟᱱ ᱨᱮᱜᱮ ᱚᱞ ᱟᱯᱮ᱾ ᱟᱨ ᱡᱩᱫᱤ ᱟᱯᱮ ᱵᱟᱝᱟ ᱟᱯᱮ ᱪᱮᱧᱡᱽ ᱟᱯᱮ, ᱛᱟᱦᱚᱞᱮ ᱪᱮᱧᱡᱽ ᱠᱷᱟᱹᱛᱤᱨ ᱛᱮ ᱟᱯᱮ ᱚᱱᱮ ᱚᱸᱰᱮ ᱴᱷᱮᱱ ᱠᱞᱤᱠ ᱦᱩᱭᱩᱜ ᱛᱟᱯᱮᱭᱟ, ᱚᱱᱮ ᱚᱱᱟ ᱨᱮ᱾ ᱚᱠᱟᱨᱮ ᱜᱟᱨᱟᱜ ᱠᱟᱱ ᱫᱚ, ᱚᱱᱮ ᱚᱱᱟᱨᱮ ᱜᱟᱨᱟᱜ ᱠᱟᱱᱟ ᱥᱮ ᱟᱹᱪᱩᱨ ᱟᱹᱪᱩᱨᱚᱜ ᱠᱟᱱᱟ, ᱚᱱᱮ ᱚᱱᱟᱨᱮ᱾ ᱛᱟᱨᱯᱚᱨᱮ ᱠᱞᱤᱠ, ᱱᱚᱰᱮ ᱠᱞᱤᱠ ᱛᱟᱭᱱᱚᱢ ᱧᱮᱞ ᱯᱮ, ᱚᱱᱮ ᱚᱸᱰᱮ ᱴᱷᱮᱱ ᱚᱞ ᱦᱮᱱᱟᱜᱼᱟ ᱠᱟᱞᱟᱨ, ᱴᱨᱟᱱᱥᱯᱟᱨᱮᱱᱴ᱾ ᱛᱚ ᱚᱱᱟ ᱵᱟᱨᱭᱟ ᱚᱯᱥᱮᱱ ᱢᱚᱫᱽᱫᱷᱮ ᱟᱯᱮ ᱠᱟᱞᱟᱨ ᱚᱯᱥᱮᱱ ᱨᱮ ᱠᱞᱤᱠ ᱟᱯᱮ᱾ ᱦᱮᱸ, ᱠᱟᱞᱟᱨ ᱚᱯᱥᱮᱱ ᱨᱮ ᱠᱞᱤᱠ ᱠᱮᱫᱟ᱾ ᱮᱵᱟᱨᱮ ᱧᱮᱞ ᱯᱮ, ᱚᱱᱟ ᱠᱟᱞᱟᱨᱴᱟ ᱢᱮᱱᱟᱜ ᱫᱚ, ᱚᱱᱟ ᱠᱟᱞᱟᱨ ᱚᱯᱥᱮᱱ ᱨᱮ ᱚᱱᱮ ᱞᱟᱛᱟᱨ ᱨᱮ ᱧᱮᱞ ᱧᱟᱢᱟ ᱯᱮ ᱚᱱᱮ ᱠᱟᱞᱟᱨ ᱟᱨ ᱜᱨᱮᱰᱤᱭᱮᱱᱴ, ᱴᱷᱤᱠ ᱜᱮᱭᱟ᱾ ᱮᱵᱟᱨᱮ ᱤᱧ ᱧᱮᱞ ᱢᱮ ᱪᱮᱫᱠᱟᱭ ᱫᱩᱱ, ᱠᱟᱞᱟᱨ ᱨᱮ ᱡᱩᱫᱤᱧ ᱴᱤᱯᱟᱹᱭᱟ, ᱠᱟᱞᱟᱨ ᱠᱚ ᱪᱮᱧᱡᱚᱜᱼᱟ, ᱚᱴᱳᱢᱮᱴᱤᱠᱞᱤ ᱪᱮᱧᱡᱚᱜᱼᱟ᱾ ᱧᱮᱞ ᱯᱮ, ᱤᱧ ᱪᱮᱛᱟᱱ ᱨᱟᱠᱟᱵ ᱠᱤᱫᱟᱹᱧ, ᱵᱞᱮᱠ ᱠᱟᱞᱟᱨ, ᱵᱞᱮᱠ ᱠᱟᱞᱟᱨ ᱮᱱᱟ, ᱤᱭᱮᱞᱳ, ᱦᱳᱭ, ᱱᱚᱣᱟ ᱠᱟᱞᱟᱨ, ᱱᱚᱣᱟ ᱠᱟᱞᱟᱨ, ᱟᱨᱟᱜ ᱠᱟᱞᱟᱨ, ᱟᱨᱟᱜ ᱠᱟᱞᱟᱨ, ᱱᱚᱣᱟ ᱠᱟᱞᱟᱨ, ᱥᱟᱫᱟ ᱠᱟᱞᱟᱨ, ᱥᱟᱫᱟ ᱠᱟᱞᱟᱨ᱾ ᱤᱧ ᱥᱟᱵ ᱢᱮ ᱟᱨᱟᱜ ᱠᱟᱞᱟᱨ ᱤᱧ ᱦᱟᱛᱟᱭᱟ, ᱚᱱᱟ ᱠᱟᱞᱟᱨ᱾ ᱟᱯᱮ ᱪᱟᱦᱮ ᱫᱚ ᱱᱚᱰᱮ ᱟᱹᱰᱤ ᱜᱟᱱ ᱠᱟᱞᱟᱨ ᱢᱮᱱᱟᱜᱼᱟ, ᱱᱚᱰᱮ ᱠᱟᱞᱟᱨ ᱱᱚᱝᱠᱟ ᱠᱟᱛᱮ ᱚᱪᱚᱜᱟᱯᱮ, ᱪᱟᱦᱮ ᱱᱚᱝᱠᱟ ᱠᱟᱛᱮ ᱡᱟᱦᱟᱸ ᱠᱟᱞᱟᱨ ᱜᱮ ᱦᱟᱛᱟᱣ ᱥᱟᱱᱟ ᱯᱮᱭᱟ, ᱱᱚᱝᱠᱟ ᱠᱟᱛᱮ ᱦᱟᱛᱟᱭᱟᱯᱮ᱾ ᱟᱨ ᱜᱨᱮᱰᱤᱭᱮᱱᱴ ᱟᱯᱮ, ᱟᱯᱮᱭᱟᱜ ᱤᱪᱪᱷᱟᱹ ᱢᱚᱛᱚ ᱟᱯᱮ ᱜᱨᱮᱰᱤᱭᱮᱱᱴ ᱟᱯᱮ, ᱜᱨᱮᱰᱤᱭᱮᱱᱴ ᱨᱮ ᱴᱤᱯᱟᱹᱭᱟᱯᱮ, ᱜᱨᱮᱰᱤᱭᱮᱱᱴ ᱠᱟᱛᱮ ᱱᱚᱣᱟ ᱨᱮ ᱴᱤᱯᱟᱹᱭᱟᱯᱮ ᱱᱚᱝᱠᱟ᱾ ᱮᱵᱟᱨᱮ ᱱᱚᱣᱟᱴᱟᱜ ᱯᱞᱟᱥ ᱨᱮ ᱴᱤᱯᱟᱹ ᱞᱮᱠᱷᱟᱱ ᱱᱚᱝᱠᱟ ᱟᱹᱪᱩᱨᱚᱜᱼᱟ, ᱦᱟᱱᱛᱮ ᱱᱟᱛᱮ ᱟᱹᱪᱩᱨᱟᱯᱮ᱾ ᱴᱷᱤᱠ ᱜᱮᱭᱟ ᱜᱟᱭᱤᱥ, ᱚᱱᱟ ᱫᱚ ᱚᱱᱟ ᱜᱨᱮᱰᱤᱭᱮᱱᱴ ᱨᱮ ᱴᱤᱯᱟᱹᱭᱟᱯᱮ᱾ ᱮᱵᱟᱨᱮ ᱚᱱᱟ ᱜᱨᱮᱰᱤᱭᱮᱱᱴ ᱨᱮ ᱴᱤᱯᱟᱹ ᱠᱟᱛᱮ ᱟᱯᱮ ᱠᱟᱞᱟᱨ ᱨᱮ ᱚᱱᱠᱟ ᱴᱤᱯᱟᱹᱭᱟᱯᱮ, ᱴᱤᱯᱟᱹ ᱯᱚᱨᱮ ᱚᱱᱟ ᱯᱞᱟᱥ ᱨᱮ ᱴᱤᱯᱟᱹᱭᱟᱯᱮ, ᱯᱞᱟᱥ ᱟᱭᱠᱚᱱ ᱢᱮᱱᱟᱜᱼᱟ ᱱᱚᱰᱮ, ᱱᱚᱣᱟ ᱨᱮ ᱴᱤᱯᱟᱹᱭᱟᱯᱮ᱾ ᱟᱯᱮ ᱱᱚᱰᱮ ᱠᱷᱚᱱ ᱚᱠᱟᱴᱟᱜ ᱦᱟᱛᱟᱭᱟᱯᱮ, ᱱᱚᱛᱮ ᱦᱟᱛᱟᱭᱟᱯᱮ ᱥᱮ ᱱᱚᱛᱮ ᱦᱟᱛᱟᱭᱟᱯᱮ ᱥᱮ ᱱᱚᱛᱮ ᱦᱟᱛᱟᱭᱟᱯᱮ, ᱚᱱᱟ ᱡᱷᱚᱛᱚ ᱛᱟᱦᱮᱱᱟ, ᱚᱱᱟ ᱞᱤᱭᱮ ᱠᱳᱭ ᱫᱤᱠᱠᱚᱛ ᱵᱟᱝ ᱦᱩᱭᱩᱜ ᱛᱟᱯᱮᱭᱟ᱾ ᱵᱩᱡᱷᱟᱹᱣ ᱠᱮᱫᱟ ᱯᱮ ᱜᱟᱭᱤᱥ? ᱟᱯᱮ ᱤᱪᱪᱷᱟᱹ ᱚᱱᱟ ᱫᱚ, ᱟᱯᱮ ᱡᱟᱦᱟᱸᱴᱟᱜ ᱜᱮ ᱦᱟᱛᱟᱣ ᱫᱟᱲᱮᱭᱟᱜᱼᱟ ᱯᱮ᱾ ᱴᱷᱤᱠ ᱜᱮᱭᱟ ᱜᱟᱭᱤᱥ, ᱱᱚᱝᱠᱟ ᱟᱯᱮ ᱪᱟᱦᱮ ᱡᱟᱦᱟᱸ ᱠᱟᱞᱟᱨ ᱜᱮ ᱦᱟᱛᱟᱣ ᱫᱟᱲᱮᱭᱟᱜᱼᱟ ᱯᱮ, ᱚᱱᱟ ᱞᱤᱭᱮ ᱠᱳᱭ ᱫᱤᱠᱠᱚᱛ ᱵᱟᱹᱪᱩᱜᱼᱟ, ᱠᱳᱱᱳ ᱥᱚᱢᱚᱥᱥᱟ ᱵᱟᱹᱪᱩᱜ ᱛᱟᱯᱮᱭᱟ᱾ ᱛᱚ ᱟᱯᱮ ᱫᱚ ᱱᱚᱸᱰᱮ ᱠᱷᱚᱱᱟᱜ ᱟᱯᱮ ᱡᱟᱦᱟᱱᱟᱜ ᱢᱤᱫᱴᱮᱱ ᱠᱟᱞᱟᱨ ᱜᱮ ᱦᱟᱛᱟᱭᱟᱯᱮ᱾ ᱛᱚ ᱤᱧ ᱫᱚ ᱥᱟᱵ ᱢᱮ ᱚᱱᱮ ᱚᱱᱟ ᱠᱟᱞᱟᱨᱴᱟᱜ ᱤᱧ ᱦᱟᱛᱟᱣ ᱠᱮᱫᱟ, ᱚᱱᱮ ᱚᱱᱟ ᱥᱟᱵ ᱢᱮ ᱚᱱᱮ ᱚᱱᱟ ᱠᱟᱞᱟᱨ, ᱚᱱᱮ ᱚᱱᱟ ᱟᱨᱟᱜ ᱠᱟᱞᱟᱨ, ᱟᱨᱟᱜ ᱠᱟᱞᱟᱨ ᱦᱟᱛᱟᱣ ᱠᱟᱛᱮᱫ ᱟᱫᱚ ᱳᱠᱮ ᱨᱮ ᱚᱱᱮ ᱚᱱᱟ ᱨᱮ ᱴᱤᱯᱟᱹᱭ ᱯᱮ, ᱚᱱᱮ ᱚᱱᱟ ᱳᱠᱮ ᱨᱮ ᱴᱤᱯᱟᱹ ᱜᱚᱫ ᱠᱟᱜ ᱯᱮ, ᱴᱷᱤᱠ ᱜᱮᱭᱟ᱾ ᱳᱠᱮ ᱨᱮ ᱴᱤᱯᱟᱹ ᱠᱤᱫᱟᱹᱧ, ᱟᱫᱚ ᱚᱱᱟ ᱠᱟᱞᱟᱨ ᱦᱮᱡ ᱮᱱᱟ ᱚᱞᱨᱮᱰᱤ, ᱴᱷᱤᱠ ᱟᱪᱷᱮ᱾ ᱤᱧ ᱡᱟᱥᱴ ᱱᱚᱨᱢᱟᱞ ᱛᱷᱟᱢᱵᱽᱱᱮᱞ ᱪᱮᱫ ᱞᱮᱠᱟ ᱠᱟᱛᱮ ᱵᱮᱱᱟᱭᱟᱠᱚ ᱚᱱᱟ ᱜᱮ ᱛᱮᱦᱮᱧ ᱱᱤᱭᱟᱹ ᱵᱷᱤᱰᱤᱭᱳ ᱨᱮ ᱡᱮᱦᱮᱛᱩᱧ ᱥᱮᱬᱟ ᱟᱯᱮ ᱠᱟᱱᱟ, ᱚᱱᱟ ᱠᱷᱟᱹᱛᱤᱨ ᱛᱮ ᱚᱱᱟ ᱴᱮᱠᱥᱴ ᱚᱯᱥᱮᱱ ᱛᱟᱦᱮᱱᱟ, ᱚᱱᱟ ᱴᱮᱠᱥᱴ ᱨᱮ ᱵᱟᱨ ᱫᱷᱟᱣ ᱠᱞᱤᱠ ᱟᱯᱮ, ᱚᱱᱟ ᱴᱮᱠᱥᱴ ᱚᱯᱥᱮᱱ ᱨᱮ, ᱴᱮᱠᱥᱴ ᱚᱯᱥᱮᱱ ᱨᱮ ᱵᱟᱨ ᱫᱷᱟᱣ ᱠᱞᱤᱠ ᱟᱯᱮ, ᱴᱮᱠ ᱴᱮᱠ ᱱᱚᱝᱠᱟ ᱠᱟᱛᱮ ᱴᱮᱠ ᱴᱮᱠ ᱵᱟᱨ ᱫᱷᱟᱣ ᱠᱞᱤᱠ ᱜᱚᱫ ᱠᱟᱜ ᱯᱮ᱾ ᱵᱟᱨ ᱫᱷᱟᱣ ᱠᱞᱤᱠ ᱞᱮᱠᱷᱟᱱ, ᱠᱞᱤᱠ ᱛᱟᱭᱱᱚᱢ ᱱᱚᱰᱮ ᱦᱤᱡᱩᱜᱼᱟ ᱱᱤᱭᱩ ᱴᱮᱠᱥᱴ, ᱱᱚᱰᱮ ᱚᱞ ᱯᱮ, ᱥᱟᱵ ᱢᱮ ᱤᱧ ᱡᱟᱦᱟᱸᱴᱟᱜ ᱜᱤᱧ ᱚᱞᱟ, ᱥᱟᱵ ᱢᱮ ᱛᱷᱟᱢᱵᱽᱱᱮᱞ ᱛᱮᱭᱟᱨᱤᱭᱟᱹᱧ ᱛᱚ, how to create thumbnail, ᱥᱟᱵ ᱢᱮ ᱛᱷᱟᱢᱵᱽᱱᱮᱞ ᱚᱞ ᱞᱟᱹᱜᱤᱫ, how to create, CREA, how to create thumbnail, How to create thumbnail. ᱢᱟ, how to create thumbnail, how to create thumbnail. ᱥᱟᱢᱱᱮ ᱱᱚᱣᱟᱧ ᱚᱞ ᱠᱟᱫᱟ, ᱥᱟᱢᱱᱮ just normal thumbnail, how to create thumbnail, how to create thumbnail Santali ᱚᱞ ᱠᱟᱜ ᱜᱮ, ᱥᱟᱱᱛᱟᱞᱤ, how to create thumbnail Santali. ᱦᱮᱸ, how to create thumbnail Santali ᱚᱞ ᱠᱮᱫᱟᱹᱧ᱾ ᱱᱚᱝᱠᱟ ᱟᱯᱮ ᱢᱤᱫᱴᱤᱡ ᱢᱤᱫᱴᱤᱡ ᱞᱮᱠᱷᱟ ᱱᱚᱝᱠᱟ ᱠᱚᱨᱟᱣ ᱫᱟᱲᱮᱭᱟᱜᱼᱟ ᱯᱮ, ᱟᱵᱟᱨ ᱪᱟᱦᱮ ᱛᱚ ᱟᱯᱮ ᱠᱟᱹᱡ ᱠᱟᱹᱴᱤᱡ ᱠᱟᱹᱴᱤᱡ ᱚᱞ ᱠᱟᱛᱮ ᱫᱚᱦᱚ ᱫᱟᱲᱮᱭᱟᱜᱼᱟ ᱯᱮ᱾ ᱮᱵᱟᱨᱮ ᱱᱚᱣᱟᱴᱟᱜ ᱛᱷᱟᱢᱵᱱᱮᱞ, ᱚᱱᱟᱴᱟᱜ ᱞᱮᱠᱷᱟ ᱴᱷᱮᱱ ᱚᱞ ᱠᱟᱫᱟ how to create thumbnail Santali. ᱧᱮᱞ ᱢᱮ, how to ᱪᱮᱫ ᱚᱞ ᱦᱮᱱᱟᱜᱼᱟ, how to create thumbnail, how to create thumbnail Santali ᱧᱮᱞ ᱢᱮ ᱚᱞ ᱦᱮᱱᱟᱜᱼᱟ᱾ ᱮᱵᱟᱨᱮ ᱱᱚᱣᱟ ᱞᱮᱠᱷᱟᱴᱟᱜ ᱡᱮ ᱦᱟᱛᱟᱣ ᱠᱟᱫᱟ, ᱱᱚᱣᱟ ᱞᱮᱠᱷᱟᱴᱟᱜ ᱪᱤᱠᱟᱹᱭᱟ ᱯᱮ? ᱞᱮᱠᱷᱟᱴᱟᱜ ᱤᱭᱟᱹ ᱞᱟᱹᱜᱤᱫ ᱛᱮ ᱟᱯᱮ ᱱᱚᱣᱟ A option ᱨᱮ ᱦᱤᱡᱩᱜ ᱟᱯᱮ ᱥᱮ, ᱚᱱᱟ A option ᱨᱮ ᱠᱞᱤᱠ ᱜᱚᱫ ᱠᱟᱜ ᱯᱮ᱾ A option ᱨᱮ ᱠᱞᱤᱠ ᱛᱟᱭᱱᱚᱢ ᱱᱚᱰᱮ ᱱᱚᱝᱠᱟ ᱠᱟᱛᱮ ᱚᱱᱟ ᱞᱟᱛᱟᱨ ᱨᱮ ᱚᱱᱮ ᱚᱱᱟ ᱠᱚ ᱢᱮᱱᱟᱜᱼᱟ ᱥᱮ, ᱚᱱᱟ ᱠᱚ ᱥᱮᱫ ᱱᱚᱛᱮ ᱜᱚᱦᱚᱲ ᱯᱮ, ᱱᱚᱝᱠᱟ ᱠᱟᱛᱮ ᱱᱚᱛᱮ, ᱱᱚᱛᱮ ᱱᱚᱝᱠᱟ ᱜᱚᱦᱚᱲ ᱯᱮ, ᱱᱚᱝᱠᱟ ᱠᱟᱛᱮ ᱜᱚᱦᱚᱲ ᱯᱮ᱾ ᱧᱮᱞ ᱵᱤᱱ ᱜᱚᱦᱚᱲ ᱤᱫᱤ, ᱱᱚᱛᱮ ᱜᱚᱦᱚᱲ ᱤᱫᱤ, ᱚᱱᱮ ᱟᱨ ᱦᱟᱱᱛᱮ ᱜᱚᱦᱚᱲ ᱯᱮ, ᱱᱚᱛᱮ ᱦᱚᱸ ᱪᱟᱞᱟᱜᱼᱟ, ᱦᱟᱱᱛᱮ ᱪᱟᱞᱟᱜᱼᱟ, ᱱᱚᱛᱮ ᱜᱚᱦᱚᱲ ᱯᱮ, ᱱᱚᱛᱮ ᱜᱚᱦᱚᱲ ᱠᱟᱛᱮ ᱚᱱᱟ ᱴᱮᱠᱥᱴ ᱚᱯᱥᱮᱱ ᱨᱮ, ᱚᱱᱟ ᱯᱷᱚᱱᱴ ᱚᱯᱥᱮᱱ ᱛᱟᱦᱮᱱᱟ ᱥᱮ ᱜᱟᱭᱤᱥ, ᱚᱱᱟ ᱯᱷᱚᱱᱴ ᱚᱯᱥᱮᱱ, ᱥᱴᱟᱭᱞᱤᱥ ᱚᱯᱥᱮᱱ, ᱚᱱᱟ ᱚᱯᱥᱮᱱ ᱨᱮ ᱠᱞᱤᱠ ᱟᱯᱮ᱾ ᱤᱧ ᱯᱷᱚᱱᱴ ᱚᱯᱥᱮᱱ ᱤᱧ ᱪᱟᱞᱟᱣᱮᱱᱟ᱾ ᱟᱨ ᱪᱮᱫᱠᱟ ᱞᱮᱠᱷᱟ ᱱᱚᱰᱮ ᱞᱮᱠᱷᱟ ᱛᱟᱦᱮᱱᱟ, ᱱᱚᱰᱮ ᱞᱮᱠᱷᱟ ᱛᱟᱦᱮᱱ ᱛᱟᱯᱮᱭᱟ᱾ ᱚᱱᱟ ᱯᱷᱚᱱᱴ, ᱢᱟᱭ ᱯᱷᱚᱱᱴ ᱟᱨ ᱨᱤᱥᱮᱱᱴ ᱯᱷᱚᱱᱴ ᱱᱚᱰᱮ ᱴᱷᱮᱱ ᱢᱮᱱᱟᱜᱼᱟ, ᱴᱷᱤᱠ ᱜᱮᱭᱟ᱾ ᱛᱚ ᱤᱧ ᱫᱚ ᱡᱟᱦᱟᱱᱟᱜ ᱢᱤᱫᱴᱮᱱ ᱞᱮᱠᱷᱟ ᱜᱤᱧ ᱦᱟᱛᱟᱣ ᱮᱫᱟ, ᱥᱟᱵ ᱢᱮ ᱚᱱᱟ ᱞᱮᱠᱷᱟᱴᱟᱜ ᱤᱧ ᱦᱟᱛᱟᱣᱟ᱾ ᱪᱮᱫᱠᱟ ᱧᱮᱞᱚᱜ ᱠᱟᱱᱟ ᱫᱮᱠᱷᱤ᱾ ᱦᱳᱭ, ᱢᱚᱴᱟᱢᱩᱴᱤ ᱪᱟᱹᱞᱩᱜᱼᱟ ᱵᱟᱡᱟᱨ ᱨᱮ᱾ How to create thumbnail in Santali ᱠᱟᱜ ᱠᱟᱱᱟ᱾ How to create thumbnail in Santali. Santali video ᱠᱟᱜ ᱠᱟᱱᱟ, ᱛᱟᱦᱚᱞᱮ ᱵᱩᱡᱷᱟᱹᱣ ᱛᱮᱦᱚᱸ ᱥᱩᱵᱤᱫᱷᱟ᱾ ᱟᱨ ᱪᱮᱫ ᱧᱮᱞ ᱫᱚ, how to create thumbnail in Santali video, just ᱱᱚᱝᱠᱟ ᱜᱮ ᱚᱞ ᱠᱟᱜᱼᱟ, ᱪᱮᱫ ᱦᱚᱸ ᱵᱟᱝ, ᱡᱟᱥᱴ ᱚᱞ ᱠᱤᱫᱟᱹᱧ, ᱚᱞ ᱠᱟᱛᱮ ᱤᱧ ᱵᱩᱡᱷᱟᱹᱣ ᱠᱟᱫᱟ, ᱡᱟᱥᱴ ᱱᱚᱨᱢᱟᱞ ᱛᱷᱟᱢᱵᱱᱮᱞ, ᱵᱩᱡᱷᱟᱹᱣ ᱫᱟᱲᱮᱭᱟᱫᱟ ᱯᱮ? How to create thumbnail in Santali, just normal. ᱟᱯᱮ ᱱᱚᱣᱟ ᱫᱚ ᱪᱟᱦᱮ ᱢᱤᱢᱤᱫᱴᱟᱝ ᱠᱟᱞᱟᱨ ᱠᱟᱛᱮ ᱦᱚᱸ ᱦᱟᱛᱟᱣ ᱫᱟᱲᱮᱭᱟᱜᱼᱟ ᱯᱮ, ᱥᱮ ᱵᱟᱨᱭᱟ ᱠᱟᱞᱟᱨ ᱠᱟᱛᱮ ᱦᱚᱸ ᱦᱟᱛᱟᱣ ᱫᱟᱲᱮᱭᱟᱜᱼᱟ ᱯᱮ, ᱥᱮ ᱯᱮᱭᱟ ᱠᱟᱞᱟᱨ ᱠᱟᱛᱮ ᱦᱚᱸ ᱦᱟᱛᱟᱣ ᱫᱟᱲᱮᱭᱟᱜᱼᱟ ᱯᱮ᱾ ᱱᱚᱣᱟ ᱪᱮᱛᱟᱱ ᱨᱮ ᱡᱩᱫᱤ ᱟᱯᱮ ᱞᱟᱹᱭ ᱟᱯᱮ ᱵᱟᱝᱟ, ᱟᱯᱮ ᱫᱚ ᱮᱴᱟᱜ ᱮᱴᱟᱜ ᱠᱟᱞᱟᱨ ᱦᱟᱛᱟᱣ ᱯᱮ, ᱛᱟᱦᱚᱞᱮ ᱱᱚᱣᱟ ᱛᱷᱟᱢᱵᱱᱮᱞ ᱚᱞᱨᱮᱰᱤ ᱦᱩᱭ ᱟᱠᱟᱱ ᱛᱤᱧᱟᱹ᱾ ᱤᱧ ᱱᱚᱣᱟ ᱪᱟᱦᱮ ᱛᱚ ᱤᱧ ᱱᱚᱰᱮ ᱠᱷᱚᱱᱟᱜ ᱤᱧ ᱥᱮᱵᱷ ᱫᱟᱲᱮᱭᱟᱜᱼᱟ᱾ ᱚᱱᱮ ᱚᱱᱟ ᱚᱱᱮ ᱚᱱᱟ ᱚᱯᱥᱮᱱ ᱨᱮ ᱴᱤᱯᱟᱹᱭ ᱯᱮ, Save as a project, save as a image ᱨᱮ ᱚᱯᱥᱮᱱ ᱨᱮ ᱴᱤᱯᱟᱹ ᱞᱮᱠᱷᱟᱱ ᱜᱮ ᱥᱮᱵᱷᱚᱜᱼᱟ, ᱴᱷᱤᱠ ᱟᱪᱷᱮ᱾ ᱮᱵᱟᱨᱮ ᱪᱟᱦᱮ ᱟᱯᱮ ᱱᱚᱰᱮ ᱟᱯᱮ ᱚᱱᱟ ᱯᱞᱟᱥ ᱟᱭᱠᱚᱱ ᱨᱮ ᱦᱟᱛᱟᱣ ᱫᱟᱲᱮᱭᱟᱜᱼᱟ ᱯᱮ, ᱴᱷᱤᱠ ᱜᱮᱭᱟ᱾ ᱮᱵᱟᱨᱮ ᱥᱮᱵᱷ ᱥᱤᱱ ᱦᱟᱛᱟᱣ ᱮᱫᱟ, ᱥᱟᱢᱱᱮ ᱥᱮᱵᱷ ᱦᱟᱛᱟᱣ ᱠᱤᱫᱟᱹᱧ, ᱚᱱᱟ ᱥᱮᱵᱷ ᱚᱞ ᱛᱟᱦᱮᱱᱟ, ᱱᱚᱰᱮ ᱥᱮᱵᱷ ᱚᱞ ᱱᱚᱝᱠᱟ ᱠᱟᱛᱮ ᱦᱟᱛᱟᱣ ᱜᱚᱫ ᱠᱟᱜ ᱯᱮ, ᱦᱟᱛᱟᱣ ᱠᱟᱛᱮ ᱱᱚᱣᱟ ᱨᱟᱠᱟᱵ ᱟᱯᱮ ᱚᱱᱮ ᱚᱸᱰᱮ ᱴᱷᱮᱱ ᱨᱟᱠᱟᱵ ᱦᱩᱭᱩᱜᱼᱟ᱾ ᱨᱟᱠᱟᱵ ᱛᱟᱭᱱᱚᱢ ᱚᱱᱟ ᱠᱚ ᱪᱤᱠᱟᱹᱭᱟᱯᱮ, ᱚᱱᱮ ᱚᱱᱟᱴᱟ ᱱᱚᱝᱠᱟᱭᱟᱯᱮ᱾ ᱮᱵᱟᱨᱮ ᱡᱟᱦᱟᱸ ᱱᱚᱣᱟ ᱥᱚᱡᱟ ᱯᱚᱭᱥᱟ ᱟᱫᱩᱱ᱾ ᱮᱵᱟᱨᱮ ᱱᱚᱰᱮ ᱴᱤᱯᱟᱹᱭᱟᱯᱮ, ᱚᱱᱮ ᱚᱱᱟ ᱛᱷᱨᱤ ᱰᱚᱴ ᱨᱮ ᱴᱤᱯᱟᱹᱭᱟᱯᱮ, ᱛᱷᱨᱤ ᱰᱚᱴ ᱨᱮ ᱴᱤᱯᱟᱹ ᱠᱟᱛᱮ ᱪᱮᱛᱟᱱ ᱥᱮᱫ ᱨᱟᱠᱟᱵᱟᱯᱮ᱾ ᱥᱟᱵ ᱢᱮ ᱚᱱᱮ ᱚᱱᱟᱴᱟᱜ ᱞᱮᱠᱷᱟᱴᱟᱜ ᱠᱚᱧ ᱞᱟᱛᱟᱨ ᱤᱧ ᱟᱬᱜᱚᱭ ᱛᱤᱧᱟᱹ, ᱚᱱᱟ ᱞᱮᱠᱷᱟᱴᱟᱜ ᱚᱱᱮ ᱚᱱᱠᱟ, ᱴᱷᱤᱠ ᱜᱮᱭᱟ, ᱟᱬᱜᱚ ᱟᱠᱟᱱ ᱛᱤᱧᱟᱹ᱾ ᱮᱵᱟᱨᱮ ᱡᱟᱦᱟᱸ ᱞᱮᱠᱷᱟᱴᱟᱜ ᱛᱟᱦᱮᱸ ᱠᱟᱱᱟ, ᱞᱮᱠᱷᱟᱴᱟᱜ ᱤᱧ ᱠᱟᱞᱟᱨᱟ᱾ ᱪᱤᱠᱟᱹᱛᱮ ᱠᱟᱞᱟᱨᱟ? ᱞᱮᱠᱷᱟᱴᱟᱜ ᱠᱟᱞᱟᱨᱤᱝ ᱞᱟᱹᱜᱤᱫ ᱛᱮ ᱥᱮ ᱟᱵᱟᱨ ᱯᱷᱚᱱᱴ ᱨᱮ ᱪᱟᱞᱟᱜ ᱦᱩᱭᱩᱜ ᱛᱟᱯᱮᱭᱟ᱾ ᱥᱟᱢᱱᱮ ᱥᱟᱫᱟ ᱠᱟᱞᱟᱨ ᱤᱧ ᱦᱟᱛᱟᱣ ᱠᱮᱫᱟ, ᱚᱱᱟ ᱟᱢ ᱮᱴᱟᱜ ᱠᱟᱞᱟᱨ ᱦᱟᱛᱟᱣ ᱞᱮᱠᱷᱟᱱ ᱞᱮᱠᱷᱟᱴᱟᱜ ᱧᱮᱞᱚᱜᱼᱟ, ᱵᱟᱠᱷᱟᱱ ᱵᱟᱝ ᱧᱮᱞᱚᱜᱼᱟ᱾ Auto create. How to create. ᱥᱟᱢᱱᱮ ᱱᱚᱝᱠᱟᱱᱟᱜ ᱜᱮ ᱡᱩᱫᱤ ᱥᱮᱯᱥ ᱮᱢ ᱦᱟᱛᱟᱭᱟ ᱟᱨᱚ, ᱱᱚᱜᱼᱚ ᱱᱚᱝᱠᱟᱱᱟᱜ ᱥᱮᱯᱥ ᱮᱢ ᱦᱟᱛᱟᱣ ᱠᱮᱫᱟ᱾ ᱵᱩᱡᱷᱟᱹᱣ ᱫᱟᱲᱮᱭᱟᱫᱟ ᱯᱮ? ᱚᱱᱮ ᱚᱱᱟ ᱞᱮᱠᱷᱟᱴᱟ ᱧᱮᱞ, ᱢᱟᱱᱮ ᱥᱮᱯᱥ ᱦᱮᱱᱟᱜ ᱱᱚᱰᱮ, ᱚᱱᱟ ᱥᱮᱯᱥ ᱜᱮ ᱱᱚᱰᱮ ᱤᱫᱤ ᱨᱮᱦᱚᱸ ᱧᱮᱞᱚᱜᱼᱟ, ᱱᱚᱰᱮ ᱤᱫᱤ ᱨᱮᱦᱚᱸ ᱧᱮᱞᱚᱜᱼᱟ᱾ ᱱᱚᱣᱟ ᱥᱮᱯᱥ ᱜᱮ ᱪᱤᱠᱟᱹᱭᱮᱱ? ᱱᱚᱣᱟ ᱥᱮᱯᱥ ᱨᱮ ᱴᱤᱯᱟᱹᱭᱟᱯᱮ, ᱚᱱᱟ ᱥᱮᱯᱥ ᱨᱮ ᱴᱤᱯᱟᱹ ᱠᱮᱫᱟ ᱯᱮ, ᱥᱮᱯᱥ ᱨᱮ ᱴᱤᱯᱟᱹ ᱠᱮᱫᱟ, ᱥᱮᱯᱥ ᱨᱮ ᱴᱤᱯᱟᱹ ᱛᱟᱭᱱᱚᱢ ᱟᱫᱚ ᱚᱱᱟ ᱚᱸᱰᱮ ᱠᱞᱤᱠ ᱯᱮ, ᱚᱱᱟ ᱤᱭᱟᱹ ᱴᱷᱮᱱ, ᱚᱱᱮ ᱚᱱᱠᱟᱱᱟᱜ ᱨᱮ, ᱚᱱᱟ ᱨᱮ ᱴᱤᱯᱟᱹ ᱠᱟᱛᱮ ᱚᱱᱟ ᱠᱚᱯᱤᱭᱟᱯᱮ, ᱚᱱᱟ ᱨᱮ ᱠᱚᱯᱤ ᱚᱞ ᱛᱟᱦᱮᱱᱟ, ᱠᱚᱯᱤ ᱨᱮ ᱴᱤᱯᱟᱹ ᱜᱚᱫ ᱠᱟᱜ ᱯᱮ᱾ ᱟᱨᱚ ᱢᱤᱫᱴᱤᱡ, ᱯᱮᱭᱟ ᱠᱚᱯᱤ ᱠᱤᱫᱟᱹᱧ, ᱢᱤᱫᱴᱤᱝ, ᱵᱟᱨᱭᱟ, ᱯᱮᱭᱟ, ᱤᱧ ᱯᱮᱭᱟ ᱠᱚᱯᱤ ᱠᱤᱫᱟᱹᱧ, ᱯᱮᱭᱟ ᱠᱚᱯᱤ ᱠᱤᱫᱟᱹᱧ, ᱟᱫᱚ ᱱᱚᱰᱮᱧ ᱫᱚᱦᱚ ᱠᱟᱫᱟ ᱥᱟᱢᱱᱮ, ᱥᱟᱢᱱᱮ ᱤᱧ ᱱᱚᱣᱟᱴᱟᱜ ᱠᱟᱹᱡ ᱦᱚᱯᱚᱱᱟ, ᱥᱟᱢᱱᱮ ᱱᱚᱣᱟᱴᱟᱜ ᱱᱚᱝᱠᱟ ᱜᱮ ᱛᱟᱦᱮᱱᱟ, ᱦᱮᱸ᱾ ᱛᱟᱨᱢᱟᱱᱮ ᱱᱚᱣᱟᱴᱟᱜ ᱯᱮᱭᱟ ᱜᱮ ᱦᱮᱱᱟᱜᱼᱟ, ᱯᱮᱭᱟ ᱜᱮ ᱦᱮᱱᱟᱜ ᱛᱤᱧᱟᱹ, ᱯᱮᱭᱟ ᱜᱮ ᱛᱟᱦᱮᱱ ᱛᱤᱧᱟᱹ᱾ ᱡᱟᱥᱴ ᱚᱱᱟ ᱠᱚ ᱠᱟᱹᱡ ᱨᱟᱠᱟᱵ ᱠᱤᱫᱟᱹᱧ, ᱱᱚᱝᱠᱟᱧ ᱫᱚᱦᱚ ᱠᱟᱫᱟ, ᱦᱮᱸ᱾ ᱥᱟᱢᱱᱮ ᱱᱚᱣᱟ ᱠᱚ ᱱᱚᱝᱠᱟ ᱛᱟᱦᱮᱱ ᱛᱤᱧᱟᱹ᱾ ᱥᱟᱵ ᱢᱮ ᱮᱵᱟᱨᱮ ᱚᱠᱟ ᱞᱮᱠᱷᱟᱴᱟᱜ ᱛᱟᱦᱮᱸ ᱠᱟᱱ ᱛᱤᱧᱟᱹ, ᱱᱚᱣᱟ ᱞᱮᱠᱷᱟᱴᱟᱜ ᱱᱚᱰᱮ ᱜᱮ ᱛᱟᱦᱮᱱᱟ, ᱴᱷᱤᱠ ᱜᱮᱭᱟ᱾ ᱥᱟᱵ ᱢᱮ ᱡᱟᱦᱟᱸ ᱞᱮᱠᱷᱟ ᱛᱟᱦᱮᱸ ᱠᱟᱱ ᱛᱤᱧᱟᱹ, ᱮᱵᱟᱨᱮ ᱥᱟᱵ ᱢᱮ ᱡᱟᱦᱟᱸ ᱞᱮᱠᱷᱟ ᱛᱟᱦᱮᱸ ᱠᱟᱱ ᱛᱤᱧᱟᱹ, ᱚᱱᱟ ᱞᱮᱠᱷᱟᱴᱟᱜ ᱪᱮᱛᱟᱱ ᱠᱟᱱ᱾ ᱛᱚ ᱛᱟᱦᱚᱞᱮ ᱞᱮᱠᱷᱟ ᱦᱚᱸ ᱛᱟᱦᱮᱱ ᱛᱤᱧᱟᱹ, ᱠᱳᱱᱳ ᱫᱤᱠᱠᱚᱛ ᱵᱟᱹᱪᱩᱜ ᱛᱤᱧᱟᱹ᱾ ᱚᱱᱟ ᱞᱮᱠᱷᱟᱴᱟᱜ ᱛᱟᱦᱮᱸ ᱛᱤᱧᱟᱹ, How to create thumbnail in Santali, ᱦᱚᱸ ᱧᱮᱞ ᱢᱮ, How to create in Santali. ᱪᱟᱵᱤ ᱢᱟᱨᱟ ᱠᱟᱫᱟ ᱡᱟᱛᱮ ᱵᱟᱝ ᱦᱤᱡᱩᱜ ᱢᱟ᱾ ᱡᱟᱥᱴ ᱮᱢᱱᱤ ᱱᱚᱨᱢᱟᱞ ᱛᱷᱟᱢᱵᱱᱮᱞ ᱛᱮᱭᱟᱨ ᱠᱮᱫᱟ, ᱦᱮᱸ, ᱡᱟᱥᱴ ᱱᱚᱨᱢᱟᱞ ᱛᱷᱟᱢᱵᱱᱮᱞ᱾ ᱮᱵᱟᱨ ᱱᱚᱣᱟ ᱤᱧ ᱥᱟᱫᱟ ᱠᱟᱞᱟᱨ ᱟᱠᱟᱫᱟ, ᱱᱚᱣᱟ ᱠᱟᱞᱟᱨ ᱟᱯᱮ ᱮᱴᱟᱜ ᱠᱟᱞᱟᱨ ᱦᱚᱸ ᱦᱟᱛᱟᱣ ᱫᱟᱲᱮᱭᱟᱜᱼᱟ ᱯᱮ᱾ ᱤᱧ ᱫᱚ ᱮᱠᱤ ᱱᱚᱣᱟ ᱠᱟᱞᱟᱨ ᱤᱧ ᱫᱚᱦᱚ ᱠᱟᱫᱟ, ᱟᱯᱮ ᱪᱟᱦᱮ ᱛᱚ ᱮᱴᱟᱜ ᱠᱟᱞᱟᱨ ᱦᱚᱸ ᱦᱟᱛᱟᱣ ᱫᱟᱲᱮᱭᱟᱜᱼᱟ ᱯᱮ, ᱚᱱᱟ ᱞᱤᱭᱮ ᱠᱳᱭ ᱫᱤᱠᱠᱚᱛ ᱵᱟᱹᱪᱩᱜᱼᱟ᱾ How to create thumbnail in Santali, just ᱱᱚᱝᱠᱟᱱᱟᱜ ᱢᱤᱫᱴᱮᱱ ᱛᱷᱟᱢᱵᱱᱮᱞ ᱤᱧ ᱵᱮᱱᱟᱣ ᱠᱮᱫᱟ᱾ ᱛᱷᱟᱢᱵᱱᱮᱞ ᱵᱮᱱᱟᱣ ᱛᱟᱭᱱᱚᱢ ᱟᱫᱚ ᱱᱚᱣᱟ ᱚᱯᱥᱮᱱ ᱨᱮ ᱠᱞᱤᱠ ᱟᱯᱮ, ᱱᱚᱣᱟ ᱚᱯᱥᱮᱱ ᱨᱮ ᱠᱞᱤᱠ ᱜᱮ, ᱥᱮᱵᱷ ᱮᱡ ᱤᱢᱮᱡᱽ ᱨᱮ ᱠᱚᱨᱟᱣ ᱟᱯᱮ, ᱚᱞᱨᱮᱰᱤ ᱟᱯᱮ ᱛᱷᱟᱢᱵᱱᱮᱞ ᱦᱩᱭᱮᱱ ᱛᱟᱯᱮᱭᱟ, ᱴᱷᱤᱠ ᱜᱮᱭᱟ᱾ ᱟᱫᱚ ᱰᱟᱭᱨᱮᱠᱴ ᱠᱟᱴᱟ ᱜᱤᱰᱤ ᱠᱟᱜᱼᱟ ᱯᱮ᱾ ᱛᱚ ᱤᱱᱠᱟᱹ ᱠᱟᱛᱮ ᱟᱵᱚ ᱛᱷᱟᱢᱵᱱᱮᱞ ᱵᱚ ᱵᱮᱱᱟᱣᱟ᱾